ᱡᱚᱦᱟᱨ ᱜᱮ ᱥᱟᱱᱟᱢ ᱠᱚ, ᱟᱹᱰᱤ ᱫᱤᱱ ᱵᱟᱫ ᱟᱨᱦᱚᱸ ᱟᱯᱮ ᱠᱚ ᱛᱟᱞᱟᱨᱮᱧ ᱟᱹᱜᱩ ᱠᱟᱫᱟ ᱟᱹᱰᱤ ᱵᱟᱹᱲᱤᱡ ᱱᱟᱯᱟᱭ ᱠᱟᱛᱷᱟ᱾ ᱟᱨ ᱱᱟᱥᱮ ᱯᱨᱚᱵᱞᱮᱢ ᱛᱟᱦᱮᱸ ᱠᱟᱱᱟ, ᱚᱱᱟᱛᱮ ᱵᱷᱤᱰᱤᱭᱳ ᱵᱟᱹᱧ ᱵᱮᱱᱟᱣ ᱫᱟᱲᱮᱭᱟᱜ ᱛᱟᱦᱮᱸ᱾ ᱟᱨ ᱟᱹᱰᱤ ᱟᱸᱴ ᱫᱩᱠ ᱞᱮᱱᱟ ᱚᱱᱟ ᱤᱭᱟᱹᱛᱮ᱾ ᱫᱮᱞᱟ ᱱᱤᱛᱚᱜ ᱫᱚ ᱱᱟᱣᱟᱱᱟᱜ ᱠᱟᱛᱷᱟᱭᱟᱵᱚᱱ, ᱡᱮ ᱟᱵᱚ ᱥᱚᱢᱟᱡᱽ ᱨᱮ ᱡᱤᱛᱱᱟ ᱵᱷᱤ ᱢᱤᱰᱤᱭᱟ ᱣᱟᱞᱮ ᱦᱮᱱᱟᱜ ᱠᱚᱣᱟ, ᱢᱤᱰᱤᱭᱟ ᱞᱮᱠᱟ ᱠᱚ ᱠᱟᱹᱢᱤᱭᱮᱫ ᱠᱟᱱ ᱥᱚᱢᱟᱡᱽ ᱨᱮ, ᱩᱱᱠᱩ ᱵᱟᱨᱮ ᱛᱮᱞᱟᱝ ᱜᱟᱞᱢᱟᱨᱟᱣᱟ᱾ ᱪᱮᱫ ᱞᱮᱠᱟᱛᱮ ᱟᱵᱚ ᱠᱚᱨᱮ ᱠᱚ ᱥᱟᱣᱟᱞ ᱫᱟ, ᱪᱮᱫ ᱞᱮᱠᱟ ᱠᱚ ᱩᱱᱠᱩᱣᱟᱜ ᱤᱭᱟᱹ ᱢᱮᱱᱟᱜᱼᱟ, ᱥᱟᱣᱟᱞ ᱨᱮᱱᱟᱜ ᱛᱟᱹᱨᱤᱠᱟ, ᱚᱱᱟ ᱵᱚᱱ ᱧᱮᱞᱟ᱾ ᱟᱨ ᱚᱠᱚᱭ ᱠᱚ ᱥᱟᱣᱟᱞ ᱫᱮᱭᱟ, ᱡᱚ ᱜᱟᱱᱮᱥ ᱦᱟᱸᱥᱫᱟ, ᱡᱚ ᱟᱵᱚᱨᱮᱱ ᱤᱭᱟᱹ ᱜᱟᱞᱣᱟᱱ ᱜᱷᱟᱹᱴᱤ ᱨᱮ ᱥᱟᱹᱦᱤᱫ ᱞᱮᱱᱟ, ᱟᱨ ᱱᱤᱛᱚᱜ ᱥᱟᱹᱦᱤᱫ ᱟᱠᱟᱱᱟᱭ ᱵᱮᱪᱟᱨᱟ᱾ ᱛᱚ ᱟᱭᱢᱟ ᱫᱩᱠ ᱨᱮᱱᱟᱜ ᱠᱟᱛᱷᱟ ᱠᱟᱱᱟ ᱱᱤᱭᱟᱹ ᱟᱵᱚ ᱥᱟᱱᱛᱟᱲ ᱥᱚᱢᱟᱡᱽ ᱵᱟᱨᱮᱛᱮ᱾ ᱟᱫᱚ ᱪᱟᱞᱟᱜ ᱱᱩᱠᱩ ᱪᱮᱫ ᱞᱮᱠᱟ ᱠᱚ ᱥᱟᱣᱟᱞ ᱮᱫ ᱠᱚᱣᱟ ᱚᱱᱠᱟᱱᱟᱜ ᱯᱚᱨᱤᱵᱟᱨ, ᱚᱱᱟ ᱵᱚᱱ ᱧᱮᱞ ᱠᱟᱜ ᱜᱮ᱾ ᱛᱚᱵᱮ ᱟᱹᱱᱤᱡ ᱟᱜᱮ ᱵᱚᱱ ᱜᱟᱞᱢᱟᱨᱟᱣᱟ᱾ 2 ᱢᱤᱱᱤᱴ ᱨᱮᱱᱟᱜ ᱠᱟᱱᱟ, ᱴᱟᱭᱤᱢ ᱛᱚ ᱠᱟᱛᱮ ᱮᱱᱮ ᱧᱮᱞ ᱯᱮ ᱱᱤᱭᱟᱹ ᱵᱷᱤᱰᱤᱭᱳ᱾ ᱟᱨ ᱱᱚᱣᱟ ᱠᱷᱚᱵᱚᱨ ᱫᱚ ᱚᱠᱚᱭ ᱞᱟᱹᱭᱟᱫ ᱵᱤᱱᱟ? ᱟᱪᱪᱷᱟ, ᱚᱱᱟ ᱠᱷᱚᱵᱚᱨ ᱫᱚ ᱡᱟᱦᱟᱸᱭ ᱵᱟᱝ ᱠᱚ ᱞᱟᱹᱭᱮᱫ ᱯᱮ ᱛᱟᱦᱮᱸᱫ ᱫᱚ ᱵᱟᱝ? ᱟᱪᱪᱷᱟ, ᱛᱤᱱᱟᱹᱜ ᱫᱤᱱ ᱞᱟᱦᱟ ᱛᱮ ᱱᱚᱰᱮ ᱠᱷᱚᱱᱟᱜ ᱮ ᱥᱮᱱ ᱞᱮᱱᱟ? ᱛᱤᱱᱟᱹᱜ ᱴᱟᱠᱟ ᱯᱚᱭᱥᱟ ᱠᱷᱚᱨᱪᱟ ᱦᱩᱭ ᱠᱟᱱᱟ? ᱚᱱᱟ ᱜᱮ, ᱟᱨ ᱱᱩᱭ ᱫᱚ, ᱟᱪᱪᱷᱟ, ᱩᱱᱤ ᱫᱚ ᱵᱟᱯᱞᱟ ᱞᱮᱱᱟ ᱥᱮ ᱵᱟᱝ? ᱩᱱᱤ ᱫᱚ ᱢᱮᱱᱟᱜ ᱠᱚ ᱛᱟᱭᱟ ᱥᱮ ᱵᱟᱝ? ᱱᱚᱣᱟ ᱠᱚ ᱞᱟᱹᱭ ᱥᱚᱫᱚᱨ ᱵᱤᱱ᱾ ᱞᱟᱹᱭ ᱵᱤᱱ᱾ ᱢᱟᱲᱟᱝ ᱥᱮᱫ᱾ ᱡᱟᱦᱟᱸ ᱠᱚ ᱚᱱᱟ ᱠᱚ ᱞᱟᱹᱭᱟᱫ ᱞᱮ, ᱚᱱᱟ ᱤᱭᱟᱹ ᱥᱩᱨ ᱥᱮᱫ᱾ ᱛᱷᱤᱨ ᱛᱮᱫᱚ ᱵᱟᱭ ᱜᱟᱱᱚᱜᱼᱟ᱾ ᱟᱹᱵᱤᱱ ᱡᱟᱦᱟᱱᱟᱜ ᱞᱟᱹᱭ ᱵᱤᱱ᱾ ᱟᱹᱵᱤᱱ ᱞᱟᱹᱭ ᱦᱩᱭ ᱟᱹᱵᱤᱱᱟ᱾ ᱞᱟᱹᱭ ᱵᱤᱱ᱾ ᱥᱚᱨᱠᱟᱨ ᱱᱚᱣᱟ ᱢᱚᱫᱚᱫ ᱵᱟᱠᱷᱨᱟ ᱛᱤᱱᱟᱹᱜ ᱜᱟᱱ ᱥᱚᱦᱭᱳᱜᱽ ᱮᱢᱚᱜ ᱠᱟᱱᱟ ᱥᱮ ᱵᱟᱭ ᱮᱢᱚᱜ ᱠᱟᱱᱟ, ᱱᱚᱣᱟ ᱠᱚ ᱞᱟᱹᱭ ᱦᱩᱭ ᱟᱹᱵᱤᱱᱟ᱾ ᱛᱷᱤᱨ ᱛᱮᱫᱚ ᱵᱟᱭ ᱜᱟᱱᱚᱜᱼᱟ᱾ भैया, आप कैसे खबर मिला आपको? कहाँ से? बिहार रेजिमेंट आर्मी ᱨᱮ ᱛᱤᱥ ᱵᱷᱚᱨᱛᱤ ᱞᱮᱱ ᱛᱟᱦᱮᱸᱫ? ᱟᱪᱪᱷᱟ, ᱱᱩᱭ ᱫᱚ ᱟᱵᱤᱱ ᱜᱤᱫᱟᱹᱨ ᱮ ᱛᱟᱦᱮᱸ ᱠᱟᱱᱟ, ᱦᱩᱰᱤᱧ ᱜᱤᱫᱟᱹᱨ ᱥᱮ ᱢᱟᱨᱟᱝ ᱜᱤᱫᱟᱹᱨ ᱛᱟᱦᱮᱸ ᱠᱟᱱᱟ? ᱟᱵᱤᱱ ᱡᱟᱦᱟᱸ ᱜᱤᱫᱽᱨᱟᱹ ᱛᱟᱦᱮᱸ ᱞᱮᱱᱟ, ᱩᱱᱤ ᱵᱤᱦᱟᱨ ᱨᱮᱡᱤᱢᱮᱱᱴ ᱛᱤᱥ ᱮ ᱡᱚᱭᱮᱱ ᱞᱮᱫ ᱛᱟᱦᱮᱸᱫ? ᱛᱤᱱᱟᱹᱜ ᱫᱤᱱ ᱦᱩᱭᱮᱱ ᱛᱟᱭᱟ ᱩᱱᱤ? ᱪᱤᱠᱟᱹᱛᱮ ᱠᱷᱚᱵᱚᱨ ᱵᱤᱱ ᱟᱸᱡᱚᱢ ᱠᱮᱫᱟ? ᱦᱮᱸ, ᱫᱮᱞᱟ ᱵᱷᱤᱰᱤᱭᱳ ᱯᱮ ᱧᱮᱞ ᱠᱮᱫᱟ, ᱪᱮᱫ ᱯᱮ ᱵᱩᱡᱷᱟᱹᱣ ᱠᱮᱫᱟ ᱱᱤᱭᱟᱹ ᱵᱷᱤᱰᱤᱭᱳ ᱧᱮᱞ ᱠᱟᱛᱮ? ᱟᱨ ᱪᱮᱫ ᱞᱮᱠᱟ ᱯᱮ ᱟᱹᱭᱠᱟᱹᱣ ᱠᱮᱫᱟ? ᱠᱟᱛᱷᱟ ᱢᱟ ᱟᱹᱰᱤ ᱫᱩᱠ ᱨᱮᱱᱟᱜ ᱠᱟᱛᱷᱟ ᱠᱟᱱᱟ, ᱡᱮ ᱟᱵᱚ ᱜᱟᱱᱮᱥ ᱦᱟᱸᱥᱫᱟ ᱵᱚᱸᱜᱟ ᱛᱟᱞᱟᱭᱮᱱᱟᱭ ᱜᱟᱞᱣᱟᱱ ᱜᱷᱟᱹᱴᱤ ᱨᱮ, ᱟᱹᱰᱤ ᱫᱩᱠ ᱨᱮᱱᱟᱜ ᱠᱟᱛᱷᱟ ᱠᱟᱱᱟ᱾ ᱚᱱᱟ ᱵᱤᱪ ᱨᱮ ᱟᱯᱮ ᱪᱮᱫ ᱯᱮ ᱧᱮᱞ ᱠᱮᱫᱟ ᱡᱮ ᱚᱱᱟ ᱵᱷᱤᱰᱤᱭᱳ ᱪᱟᱞᱟᱣ ᱮᱱ? ᱱᱤᱭᱟᱹ ᱵᱤᱪ ᱨᱮᱧ ᱧᱮᱞ ᱠᱮᱫᱟ ᱤᱧ ᱫᱚ, ᱚᱱᱟᱛᱮ ᱱᱤᱭᱟᱹ ᱵᱷᱤᱰᱤᱭᱳᱧ ᱵᱮᱱᱟᱣ ᱮᱫᱟ ᱟᱯᱮ ᱠᱚ ᱛᱟᱞᱟᱨᱮ᱾ ᱟᱵᱚ ᱡᱤᱛᱱᱟ ᱵᱷᱤ ᱥᱟᱱᱛᱟᱞ ᱥᱚᱢᱟᱡᱽ ᱨᱮ ᱢᱤᱰᱤᱭᱟ ᱵᱟᱞᱟ ᱦᱮᱱᱟᱜ ᱠᱚ, ᱵᱚᱞᱮ ᱫᱷᱤᱭᱟᱹᱨ ᱵᱟᱹᱱᱩᱜ ᱛᱟᱠᱚᱣᱟ, ᱟᱥᱛᱤᱨ ᱵᱟᱹᱱᱩᱜ ᱛᱟᱠᱚᱣᱟ, ᱵᱚᱞᱮ ᱵᱮᱪᱟᱨᱟ ᱚᱠᱚᱭᱴᱟᱜ ᱦᱚᱸ ᱵᱟᱠᱚ ᱨᱚᱲ ᱫᱟᱲᱮᱭᱟᱫᱟ᱾ ᱩᱱᱟᱹᱜ ᱠᱚ ᱥᱟᱣᱟᱞ ᱫᱮᱭᱟ, ᱩᱱᱟᱹᱜ ᱠᱚ ᱥᱟᱣᱟᱞ ᱫᱮᱭᱟ, ᱦᱟᱹᱱᱤ ᱨᱚᱲ ᱫᱟ, ᱱᱩᱭ ᱨᱚᱲ ᱫᱟ, ᱦᱟᱹᱱᱤ ᱨᱚᱲ ᱫᱟ, ᱱᱩᱭ ᱨᱚᱲ ᱫᱟ, ᱵᱚᱞᱮ ᱡᱚᱛᱚ ᱠᱚ ᱨᱚᱲ ᱫᱟ᱾ ᱚᱱᱟ ᱵᱤᱪ ᱨᱮ ᱵᱚᱞᱮ ᱚᱠᱚᱭᱴᱟᱜ ᱥᱚᱢᱟᱡᱽᱫᱟᱨ ᱦᱚᱸ ᱵᱟᱹᱧ ᱟᱹᱭᱠᱟᱹᱣ ᱞᱮᱫ ᱠᱚᱣᱟ ᱚᱱᱟᱨᱮ᱾ ᱵᱚᱞᱮ ᱟᱥᱛᱤ ᱨᱮ ᱜᱩᱞᱤ ᱠᱚᱯᱮ, ᱩᱱᱠᱩ ᱵᱮᱪᱟᱨᱟ ᱩᱱᱟᱹᱜ ᱫᱩᱠ ᱨᱮᱠᱚ ᱯᱮᱨᱮᱡ ᱟᱠᱟᱱᱟ ᱢᱮᱱᱛᱮ ᱜᱚᱱᱮᱥ ᱦᱟᱸᱥᱫᱟᱭ ᱮᱱᱛᱮ ᱵᱚᱸᱜᱟ ᱛᱟᱞᱟᱭᱮᱱᱟ᱾ ᱟᱨ ᱩᱱᱠᱩ ᱡᱚᱛᱚ ᱚᱱᱠᱟ ᱥᱟᱣᱟᱞ ᱥᱟᱣᱟᱞ ᱛᱮ ᱥᱟᱣᱟᱞ ᱥᱟᱣᱟᱞ ᱥᱟᱣᱟᱞ, ᱵᱚᱞᱮ ᱪᱮᱫ ᱚᱠᱚᱭᱴᱟᱜ ᱡᱚᱵᱟᱵ ᱮᱢᱟᱭᱟ? ᱚᱠᱚᱭᱴᱟᱜ ᱡᱚᱵᱟᱵ ᱮᱢᱟᱭᱟ? ᱩᱱᱟᱹᱜ ᱫᱩᱠ ᱨᱮ ᱯᱮᱨᱮᱡ ᱟᱠᱟᱱᱟ᱾ ᱟᱨ ᱟᱨᱮ ᱪᱟᱸᱫᱳ, ᱪᱮᱫ ᱞᱮᱠᱟ ᱯᱮ ᱜᱩᱱᱟᱹᱱᱚᱜ ᱠᱟᱱᱟ ᱯᱮ? ᱱᱟᱥᱮᱭᱟᱜ ᱢᱤᱰᱤᱭᱟ ᱵᱟᱞᱟ ᱠᱟᱱᱟ ᱯᱮ, ᱵᱟᱹᱲᱦᱤᱭᱟᱹ ᱵᱟᱹᱲᱦᱤᱭᱟᱹ ᱥᱚᱝᱥᱛᱷᱟ ᱯᱮ ᱪᱟᱹᱞᱩᱭᱮᱫᱟ ᱟᱨ ᱵᱟᱹᱲᱦᱤᱭᱟᱹ ᱦᱚᱲ ᱯᱮ ᱡᱟᱜᱽᱨᱩᱠ ᱮᱫ ᱠᱚᱣᱟ, ᱴᱷᱤᱠ ᱜᱮᱭᱟ, ᱞᱮᱠᱤᱱ ᱱᱟᱥᱮᱭᱟᱜ ᱫᱤᱢᱟᱜᱽ ᱛᱮ ᱪᱟᱞᱟᱜ ᱯᱮ᱾ ᱩᱱᱟᱹᱜ ᱫᱩᱠ ᱨᱮᱠᱚ ᱯᱮᱨᱮᱡ ᱟᱠᱟᱱᱟ ᱟᱨ ᱦᱮᱸ ᱚᱱᱠᱟᱱ ᱥᱛᱷᱤᱛᱤ ᱨᱮᱯᱮ ᱥᱟᱣᱟᱞ ᱠᱟᱱᱟ, ᱛᱚ ᱪᱮᱫ ᱞᱟᱹᱭᱟ? ᱚᱠᱚᱭ ᱫᱚᱭ ᱢᱮᱱᱫᱟ, ᱛᱤᱱᱟᱹᱜ ᱮᱢ ᱯᱟᱲᱦᱟᱣ ᱞᱮᱫᱮᱭᱟ, ᱛᱤᱱᱟᱹᱜ ᱮᱢ ᱪᱮᱠᱟ ᱞᱮᱫᱮᱭᱟ, ᱛᱤᱱᱟᱹᱜ ᱮᱢ ᱯᱟᱲᱦᱟᱣ ᱞᱮᱫᱟ, ᱛᱤᱱᱟᱹᱜ ᱮᱢ ᱠᱷᱚᱨᱪᱟ ᱞᱮᱫᱟ, ᱵᱩᱡᱷᱟᱹᱣ ᱵᱟᱝ᱾ ᱟᱨ ᱥᱟᱣᱟᱞ ᱞᱮᱠᱚ ᱠᱷᱟᱡ ᱫᱚ ᱟᱵᱚ ᱥᱚᱨᱠᱟᱨ ᱥᱟᱣᱟᱞ ᱮᱢ᱾ ᱛᱤᱱᱟᱹᱜ ᱠᱚ ᱛᱟᱦᱮᱸ ᱠᱟᱱᱟ? ᱟᱨ ᱱᱚᱣᱟᱛᱮ ᱟᱹᱵᱤᱱ ᱢᱟᱱᱮ ᱵᱟᱹᱲᱤ ᱵᱟᱹᱲᱤ ᱥᱚᱨᱠᱟᱨ ᱥᱟᱣᱟᱞ ᱠᱚᱢ, ᱩᱱᱠᱩ ᱱᱚᱣᱟ ᱚᱠᱚᱭ ᱦᱚᱸ ᱥᱟᱣᱟᱞᱮᱫ ᱠᱚ᱾ ᱩᱱᱠᱩ ᱢᱟ ᱩᱱᱠᱩ ᱴᱷᱮᱱ ᱪᱟᱞᱟᱣ ᱵᱟᱭ ᱪᱟᱞᱟᱣ ᱫᱟᱲᱮᱭᱟᱜ ᱠᱟᱱᱟ᱾ ᱠᱟᱹᱴᱤᱡ ᱢᱟᱹᱴᱤᱡ ᱵᱮᱪᱟᱨᱟ ᱟᱨᱢᱤ ᱨᱮ ᱡᱚᱭᱮᱱ ᱮᱱᱟ, ᱥᱟᱹᱦᱤᱫ ᱮᱱᱟ, ᱩᱱᱠᱩ ᱥᱟᱣᱟᱞᱮᱫ ᱠᱚᱣᱟ ᱯᱮ᱾ ᱥᱟᱣᱟᱞ ᱠᱚ ᱠᱷᱟᱡ ᱫᱚ ᱩᱱᱠᱩ ᱞᱟᱹᱴᱩ ᱠᱚ ᱥᱟᱣᱟᱞ ᱠᱚᱯᱮ, ᱡᱚ ᱟᱵᱚᱨᱮᱱ ᱱᱮᱛᱟ ᱦᱮᱱᱟᱜ ᱠᱚ, ᱪᱟᱦᱮ ᱦᱮᱢᱚᱱᱛ ᱥᱚᱨᱠᱟᱨ ᱦᱚᱸ ᱡᱤ ᱦᱩᱭᱱᱟ, ᱥᱮ ᱟᱨ ᱠᱚ ᱡᱤᱛᱱᱟ ᱵᱷᱤ ᱚᱱᱟ ᱥᱚᱨᱠᱟᱨ ᱠᱚ ᱪᱟᱹᱞᱩᱭᱮᱫ ᱠᱟᱱ, ᱡᱷᱟᱲᱠᱷᱚᱸᱰ ᱥᱚᱨᱠᱟᱨ, ᱡᱤᱛᱱᱟ ᱵᱷᱤ ᱟᱨ ᱠᱟᱨᱭᱚᱠᱚᱨᱛᱟ ᱦᱮᱱᱟᱜ ᱠᱚ, ᱞᱟᱹᱴᱩ ᱞᱟᱹᱴᱩ ᱦᱮᱱᱟᱜ ᱠᱚ, ᱩᱱᱠᱩ ᱥᱟᱣᱟᱞ ᱠᱚᱯᱮ ᱥᱚᱢᱟᱡᱽ ᱵᱟᱨᱮᱛᱮ ᱥᱮ ᱟᱨ ᱠᱚ ᱵᱟᱨᱮᱛᱮ᱾ ᱤᱧ ᱫᱚ ᱱᱤᱭᱟᱹ ᱜᱤᱧ ᱢᱮᱱᱟ, ᱵᱚᱞᱮ ᱡᱤᱛᱱᱟ ᱵᱷᱤ ᱢᱤᱰᱤᱭᱟ ᱵᱟᱞᱟ ᱦᱮᱱᱟᱜ ᱵᱚᱱᱟ, ᱴᱷᱤᱠ ᱜᱮᱭᱟ, ᱛᱚ ᱵᱚᱞᱮ ᱥᱛᱷᱤᱛᱤ ᱦᱤᱥᱟᱹᱵ ᱛᱮ ᱥᱟᱣᱟᱞ ᱦᱳᱱᱟ ᱪᱟᱦᱤᱭᱮ᱾ ᱚᱠᱟᱴᱷᱮᱡ ᱫᱩᱠ ᱨᱮᱱᱟᱜ ᱠᱟᱛᱷᱟ ᱠᱟᱱᱟ, ᱚᱱᱟ ᱫᱚ ᱥᱛᱷᱤᱨᱚᱜ ᱯᱮ᱾ ᱚᱸᱰᱮ ᱟᱯᱮ ᱢᱟ ᱟᱠ ᱵᱟᱠᱟᱣ ᱵᱟᱲᱟᱭ ᱠᱟᱱᱟ, ᱟᱠ ᱵᱟᱠᱟᱣ ᱵᱟᱲᱟᱭ ᱫᱚ ᱱᱤᱝᱠᱟ ᱫᱚ ᱵᱟᱹᱲᱦᱤᱭᱟᱹ ᱵᱟᱝ ᱟᱹᱭᱠᱟᱹᱜ ᱠᱟᱱᱟ᱾ ᱟᱨ ᱟᱯᱮ ᱯᱮ ᱥᱚᱢᱟᱡᱽᱫᱟᱨ ᱜᱮᱭᱟ, ᱪᱮᱫ ᱵᱟᱝ ᱢᱮᱱ᱾ ᱱᱤᱭᱟᱹ ᱜᱮ ᱟᱯᱮ ᱴᱷᱮᱱ ᱱᱮᱦᱚᱨ ᱵᱚᱞᱮ᱾ ᱟᱨ ᱢᱤᱫᱴᱮᱱ ᱦᱚᱸ ᱵᱟᱹᱧ ᱧᱮᱞᱮᱫ ᱠᱚᱣᱟ ᱵᱚᱞᱮ ᱟᱵᱚ ᱥᱟᱱᱛᱟᱞ ᱦᱚᱯᱚᱱ ᱡᱤᱛᱱᱟ ᱵᱷᱤ ᱢᱤᱰᱤᱭᱟ ᱵᱟᱞᱟ ᱦᱮᱱᱟᱜ ᱠᱚ, ᱡᱚ ᱵᱚᱞᱮ ᱞᱟᱹᱴᱩ ᱵᱟᱞᱟ ᱦᱚᱲ ᱠᱚ, ᱡᱮᱢᱚᱱ ᱦᱮᱢᱚᱱᱛ ᱥᱚᱨᱠᱟᱨ ᱦᱩᱭᱱᱟ, ᱡᱤᱛᱱᱟ ᱵᱷᱤ ᱩᱱᱠᱩ ᱠᱟᱨᱭᱚᱠᱚᱨᱛᱟ ᱠᱚ ᱠᱟᱹᱢᱤ ᱠᱟᱱᱟ, ᱩᱱᱠᱩ ᱠᱚ ᱥᱟᱣᱟᱞ ᱠᱚ, ᱩᱱᱠᱩ ᱢᱟ ᱪᱤᱞᱤ ᱦᱚᱸ ᱵᱟᱝ, ᱠᱷᱟᱹᱞᱤ ᱟᱯᱱᱮ ᱟᱯ ᱨᱮᱵᱚᱱ ᱥᱟᱣᱟᱞᱚᱜ ᱠᱟᱱᱟ᱾ ᱞᱟᱹᱴᱩ ᱠᱚᱢ ᱥᱟᱣᱟᱞ ᱠᱚᱣᱟ, ᱛᱚᱵᱮ ᱱᱤ ᱵᱩᱡᱷᱟᱹᱣᱟ ᱵᱚᱞᱮ, ᱦᱮᱸ, ᱟᱢ ᱴᱷᱮᱱ ᱫᱟᱲᱮ ᱢᱮᱱᱟᱜᱼᱟ ᱥᱮ ᱥᱟᱣᱟᱞ ᱨᱮᱱᱟᱜ ᱦᱤᱢᱢᱚᱛ ᱢᱮᱱᱟᱜᱼᱟ᱾ ᱱᱤᱭᱟᱹᱜᱤᱧ ᱢᱮᱱᱟ ᱵᱚᱭᱦᱟ ᱟᱯᱮ ᱠᱚᱴᱷᱮᱱ, ᱵᱚᱞᱮ ᱥᱟᱣᱟᱞ ᱫᱚ ᱞᱟᱹᱴᱩ ᱠᱚᱫᱚ, ᱞᱟᱹᱴᱩ ᱠᱚᱠᱚ ᱤᱭᱟᱹ ᱥᱟᱣᱟᱞ ᱠᱚᱯᱮ, ᱡᱚ ᱟᱵᱚ ᱥᱚᱢᱟᱡᱽ ᱨᱮ ᱜᱟᱞᱟᱛ ᱦᱩᱭᱩᱜ ᱠᱟᱱ, ᱚᱱᱟ ᱵᱟᱨᱮᱛᱮ ᱥᱟᱣᱟᱞ ᱠᱚᱯᱮ᱾ ᱚᱠᱟᱴᱷᱮᱡ ᱫᱩᱠ ᱠᱟᱱ, ᱚᱸᱰᱮ ᱫᱩᱠ ᱦᱤᱥᱟᱹᱵ ᱛᱮ ᱤᱭᱟᱹ ᱯᱮᱥᱚᱜ ᱯᱮ, ᱫᱩᱠ ᱦᱤᱥᱟᱹᱵ ᱛᱮ ᱚᱸᱰᱮ ᱠᱟᱹᱢᱤᱭ ᱯᱮ, ᱚᱠᱟ ᱥᱩᱠ ᱦᱤᱥᱟᱹᱵ ᱛᱮ ᱠᱟᱹᱢᱤᱭ ᱯᱮ᱾ ᱱᱟᱥᱮᱭᱟᱜ ᱱᱤᱭᱟᱹ ᱠᱟᱛᱷᱟ ᱟᱯᱮ, ᱤᱧ ᱱᱤᱭᱟᱹ ᱵᱷᱤᱰᱤᱭᱳᱧ ᱵᱮᱱᱟᱣᱮᱫ ᱠᱟᱱ, ᱥᱟᱹᱦᱤ ᱜᱮᱭᱟ ᱥᱮ ᱵᱟᱹᱲᱤᱡ ᱜᱮᱭᱟ, ᱚᱱᱟ ᱫᱚ ᱠᱚᱢᱮᱱᱴ ᱠᱟᱛᱮ ᱯᱮ ᱞᱟᱹᱭ ᱫᱟᱲᱮᱭᱟᱹᱧᱟ, ᱥᱮ ᱥᱟᱹᱦᱤ ᱠᱟᱛᱷᱟᱧ ᱨᱚᱲ ᱠᱮᱫᱟ ᱥᱮ ᱵᱟᱹᱲᱤᱡ ᱤᱧ ᱨᱚᱲ ᱠᱮᱫᱟ, ᱚᱱᱟ ᱨᱮᱱᱟᱜ ᱠᱚᱢᱮᱱᱴ ᱠᱟᱛᱮ᱾ ᱟᱨ ᱡᱟᱹᱨᱩᱲ, ᱟᱨ ᱱᱤᱭᱟᱹ ᱪᱮᱱᱮᱞ ᱟᱹᱰᱤ ᱟᱸᱴᱤᱧ ᱢᱮᱦᱱᱚᱛ ᱫᱟ ᱱᱤᱭᱟᱹ ᱥᱟᱢᱟᱡᱤᱠ ᱢᱟᱫᱽᱫᱷᱚᱢ ᱛᱮ, ᱵᱚᱞᱮ ᱮᱱᱤ ᱴᱟᱭᱤᱢ ᱤᱧ ᱢᱮᱦᱱᱚᱛ ᱨᱮᱜᱮᱧ ᱛᱟᱦᱮᱱ ᱠᱟᱱᱟ, ᱞᱮᱠᱤᱱ ᱟᱯᱮ ᱵᱟᱯᱮ ᱥᱟᱯᱳᱨᱴᱤᱧ ᱠᱟᱱᱟ᱾ ᱱᱟᱥᱮ ᱚᱱᱟ ᱟᱥᱠᱮᱛᱚᱜ ᱠᱟᱹᱱᱟᱹᱧ, ᱮᱱᱦᱚᱸ ᱵᱟᱹᱧ ᱟᱥᱠᱮᱛᱚᱜ ᱠᱟᱱᱟ, ᱮᱱᱦᱚᱸ ᱞᱟᱜᱟᱣ ᱵᱷᱤᱲᱟᱹᱣ ᱨᱮᱜᱮ ᱢᱤᱱᱟᱹᱧᱟ᱾ ᱵᱚᱞᱮ ᱠᱚᱢ ᱥᱮ ᱠᱚᱢ ᱤᱧ ᱦᱚᱸ ᱨᱮᱸᱜᱮᱡ ᱱᱟᱪᱟᱨ ᱦᱚᱲ ᱠᱟᱹᱱᱟᱹᱧ, ᱵᱚᱞᱮ ᱱᱟᱥᱮ ᱤᱧ ᱦᱚᱸ ᱠᱩᱪ ᱱᱤᱭᱟᱹ ᱠᱷᱚᱱ ᱯᱨᱚᱯᱷᱤᱴ ᱤᱧ ᱧᱟᱢ ᱫᱟᱲᱮᱭᱟᱜᱼᱟ, ᱟᱨ ᱟᱯᱮ ᱠᱚ ᱵᱟᱹᱲᱤᱡ ᱠᱟᱛᱷᱟᱧ ᱟᱹᱜᱩ ᱫᱟᱲᱮᱭᱟᱜᱼᱟ᱾ ᱢᱟ ᱛᱚᱵᱮ ᱤᱱᱟᱹᱜᱤᱧ ᱨᱚᱲᱟ, ᱡᱚᱛᱚ ᱠᱚ ᱡᱚᱦᱟᱨ᱾